ᱡᱚᱦᱟᱨ, ᱤᱧ ᱫᱚ ᱠᱨᱤᱥᱱᱟ ᱢᱩᱨᱢᱩ᱾ ᱛᱮᱦᱮᱧᱟᱜ ᱱᱤᱭᱟᱹ ᱵᱷᱤᱰᱤᱭᱳ ᱨᱮᱫᱚ ᱠᱩᱞᱦᱤ ᱢᱩᱪᱟᱹᱫ ᱨᱮᱱᱟᱜ ᱯᱟᱨᱴ 2 ᱵᱷᱤᱰᱤᱭᱳ ᱠᱟᱱᱟ᱾ ᱟᱨ ᱯᱟᱨᱴ 1 ᱵᱷᱤᱰᱤᱭᱳ ᱨᱮ ᱡᱟᱦᱟᱸᱭ ᱛᱤᱱᱟᱹᱜ ᱤᱧ ᱞᱟᱹᱭ ᱞᱮᱫᱟ, ᱚᱱᱟ ᱠᱷᱚᱱᱟᱜ ᱞᱟᱦᱟ ᱥᱮᱫ ᱞᱟᱹᱭ ᱟᱵᱚᱱᱟᱹᱧ ᱱᱤᱭᱟᱹ ᱵᱷᱤᱰᱤᱭᱳ ᱨᱮ, ᱧᱮᱞ ᱞᱮᱜᱮ ᱵᱚᱱ᱾ ᱟᱨ ᱡᱟᱦᱟᱸᱭ ᱠᱚ ᱡᱩᱫᱤ ᱯᱟᱨᱴ 1 ᱵᱷᱤᱰᱤᱭᱳ ᱵᱟᱯᱮ ᱧᱮᱞ ᱠᱟᱜᱼᱟ, ᱛᱟᱦᱚᱞᱮ ᱧᱮᱞ ᱫᱟᱲᱮᱭᱟᱜᱼᱟ ᱯᱮ᱾ ᱱᱚᱣᱟ ᱰᱤᱥᱠᱨᱤᱯᱥᱚᱱ ᱨᱮᱜᱮ ᱦᱟᱸᱜ ᱞᱤᱝᱠ ᱤᱧ ᱮᱢᱟ, ᱚᱸᱰᱮ ᱠᱷᱚᱡ ᱯᱮ ᱧᱮᱞ ᱫᱟᱲᱮᱭᱟᱜᱼᱟ᱾ ᱛᱚᱵᱮ ᱵᱚᱱ ᱧᱮᱞ ᱞᱮᱜᱮ᱾ ᱯᱟᱨᱴ 1 ᱨᱮ ᱛᱟᱦᱮᱸ ᱠᱟᱱᱟ, ᱠᱩᱞᱦᱤ ᱢᱩᱪᱟᱹᱫ ᱨᱮᱫᱚ ᱫᱩᱨᱩᱢ ᱫᱩᱨᱩᱢ ᱦᱚᱲ ᱫᱚ ᱪᱤᱞᱤᱭᱟ ᱵᱷᱟᱹᱭᱟ ᱠᱚ ᱧᱮᱞᱮ ᱠᱟᱱᱟ᱾ ᱱᱚᱸᱰᱮ ᱫᱷᱟᱹᱵᱤᱡ ᱤᱧ ᱞᱟᱹᱭᱟᱫ ᱵᱚᱱ ᱛᱟᱦᱮᱱᱟ᱾ ᱟᱨ ᱛᱮᱦᱮᱧ ᱫᱚᱵᱚᱱ ᱧᱮᱞᱟ ᱱᱚᱣᱟ ᱵᱩᱨᱩ ᱜᱟᱹᱲᱤ ᱵᱟᱝ ᱠᱟᱱᱟ, ᱵᱤᱨ ᱵᱟᱱᱟᱭ ᱵᱟᱝ ᱠᱟᱱᱟ, ᱥᱟᱫᱷᱮᱨ ᱥᱚᱦᱟᱜᱽ ᱯᱮᱲᱟᱭᱟ ᱠᱚ ᱧᱮᱞᱮ ᱠᱟᱱᱟ᱾ ᱚᱱᱟᱜᱮ ᱦᱟᱸᱜ ᱵᱟᱹᱠᱤ ᱛᱟᱦᱮᱸ ᱠᱟᱱᱟ, ᱚᱱᱟᱜᱮ ᱧᱮᱞ ᱞᱮᱜᱮ ᱵᱚᱱ᱾ ᱱᱤᱭᱟᱹ ᱵᱟᱹᱠᱤ ᱛᱟᱦᱮᱸ ᱠᱟᱱᱟ, ᱱᱤᱭᱟᱹ ᱜᱮᱵᱚᱱ ᱧᱮᱞᱟ᱾ ᱱᱤᱭᱟᱹ ᱪᱮᱫ ᱞᱮᱠᱟ ᱦᱩᱭᱩᱜ ᱠᱟᱱᱟ, ᱱᱤᱭᱟᱹ ᱯᱮᱭᱟ ᱨᱮᱵᱚᱱ ᱧᱮᱞᱟ᱾ 1, 2, 3᱾ ᱱᱤᱭᱟᱹ ᱵᱩᱨᱩ ᱵᱚᱱ ᱧᱩᱢ ᱦᱚᱪᱚᱭᱟ ᱯᱮ ᱫᱚᱢ ᱚᱛᱟ ᱨᱮ᱾ ᱯᱮ ᱫᱚᱢ ᱥᱮ ᱵᱟᱨ ᱫᱚᱢ ᱯᱟᱲᱟᱜ ᱠᱟᱱᱟ᱾ ᱤᱱᱟᱹ ᱛᱟᱭᱱᱚᱢ ᱦᱟᱸᱜ ᱟᱨ ᱢᱤᱫ ᱫᱚᱢ ᱱᱤᱭᱟᱹ ᱵᱚᱱ ᱚᱛᱟᱭᱟ᱾ ᱟᱨ 3 ᱱᱚᱢᱵᱚᱨ ᱥᱠᱮᱞ 3 ᱵᱚᱱ ᱚᱛᱟᱭᱟ᱾ ᱤᱱᱟᱹ ᱠᱟᱛᱮ 2, ᱱᱤᱝᱠᱟ ᱵᱟᱨ ᱫᱷᱚᱢ ᱟᱨ ᱢᱤᱫ ᱫᱷᱚᱢ ᱠᱟᱛᱮ ᱱᱤᱭᱟᱹ ᱵᱟᱨ ᱫᱷᱚᱢ ᱚᱛᱟ ᱨᱮᱫᱚ ᱵᱩᱨᱩ ᱧᱟᱢᱚᱜ ᱠᱟᱱᱟ᱾ ᱟᱨ ᱱᱤᱭᱟᱹ ᱟᱨ ᱱᱤᱭᱟᱹ ᱚᱛᱟ ᱨᱮᱫᱚ ᱜᱟᱹᱲᱤ᱾ ᱧᱮᱞ ᱯᱮ, ᱵᱩᱨᱩ ᱜᱟᱹᱲᱤ᱾ ᱱᱤᱭᱟᱹ ᱵᱚᱱ ᱵᱩᱡᱷᱟᱹᱣ ᱠᱮᱫᱟ, ᱵᱩᱨᱩ ᱜᱟᱹᱲᱤ᱾ ᱱᱤᱭᱟᱹ ᱵᱟᱨ ᱫᱷᱚᱢ ᱚᱛᱟ ᱨᱮ ᱵᱩᱨᱩ ᱟᱨ ᱢᱤᱫ ᱫᱷᱚᱢ ᱱᱤᱭᱟᱹ ᱚᱛᱟ ᱠᱟᱛᱮ ᱱᱤᱭᱟᱹ, ᱚᱱᱟ ᱫᱚ ᱦᱩᱭᱩᱜ ᱠᱟᱱᱟ ᱜᱟᱹᱲᱤ, ᱵᱩᱨᱩ ᱜᱟᱹᱲᱤ᱾ ᱤᱱᱟᱹ ᱠᱟᱛᱮ ᱵᱟᱝ ᱠᱟᱱᱟ, ᱵᱟᱝ ᱠᱟᱱᱟ ᱫᱚ ᱦᱩᱭᱩᱜᱼᱟ ᱱᱤᱭᱟᱹ 2 1 3, ᱟᱵᱟᱨ 2 1, ᱵᱮᱲᱦᱟᱭ ᱛᱮ ᱟᱹᱪᱩᱨᱚᱜᱼᱟ᱾ ᱱᱤᱭᱟᱹ, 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 ᱱᱤᱭᱟᱹ ᱨᱮ ᱦᱤᱡᱩᱜᱼᱟ ᱟᱵᱟᱨ᱾ ᱧᱮᱞ ᱯᱮ ᱦᱟᱸᱜ, ᱵᱟᱝ ᱠᱟᱱᱟ, ᱵᱟᱝ ᱠᱟᱱᱟ᱾ ᱱᱤᱭᱟᱹ ᱚᱛᱟᱭᱮᱫᱟ, ᱱᱤᱭᱟᱹ ᱚᱛᱟᱭᱮᱫᱟ, ᱱᱤᱭᱟᱹ ᱚᱛᱟᱭᱮᱫᱟ, ᱱᱤᱭᱟᱹ ᱚᱛᱟᱭᱮᱫᱟ, ᱱᱤᱭᱟᱹ ᱚᱛᱟᱭᱮᱫᱟ᱾ ᱟᱹᱪᱩᱨᱚᱜ ᱠᱟᱹᱱᱟᱹᱧ᱾ ᱱᱤᱭᱟᱹ, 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 ᱱᱤᱭᱟᱹ ᱡᱚᱡᱚᱢ ᱥᱮᱫ ᱛᱮ ᱟᱹᱪᱩᱨᱚᱜ ᱠᱟᱱᱟ᱾ ᱟᱨ ᱤᱱᱟᱹ ᱠᱟᱛᱮ ᱫᱚ ᱢᱮᱱᱟᱜᱼᱟ ᱵᱩᱨᱩ ᱜᱟᱹᱲᱤ ᱵᱟᱝ ᱠᱟᱱᱟ, ᱵᱤᱨ ᱵᱟᱱᱟᱭ ᱵᱟᱝ ᱠᱟᱱᱟ᱾ ᱵᱤᱨ ᱵᱟᱱᱟ ᱫᱚ, ᱵᱤᱨ ᱵᱟᱱᱟᱭ ᱵᱟᱝ ᱠᱟᱱᱟ ᱫᱚ 3 2 1, ᱱᱚᱣᱟ 1 ᱨᱮ ᱦᱮᱡ ᱠᱟᱛᱮ ᱫᱚ ᱱᱟᱦᱟᱜ ᱵᱟᱨ ᱫᱷᱚᱢ 1 ᱯᱟᱲᱟᱜ ᱠᱟᱱᱟ, ᱤᱱᱟᱹ ᱠᱟᱛᱮ ᱟᱵᱟᱨ 2, ᱟᱵᱟᱨ 1᱾ 1 ᱨᱮ ᱦᱮᱡ ᱠᱟᱛᱮ ᱫᱚ ᱱᱚᱰᱮ ᱱᱚᱝᱠᱟ ᱵᱚᱱ ᱡᱩᱨᱤᱭᱟ᱾ ᱱᱤᱝᱠᱟ᱾ ᱱᱤᱭᱟᱹ ᱜᱮ ᱧᱮᱞ ᱞᱟᱹᱜᱤᱫ ᱵᱚᱱ ᱪᱮᱫ ᱞᱮᱠᱟ ᱠᱟᱹᱴᱩᱵ ᱪᱟᱞᱟᱜ ᱠᱟᱱᱟ᱾ ᱛᱤᱱᱟᱹᱜ ᱫᱷᱟᱹᱵᱤᱡ ᱤᱧ ᱞᱟᱹᱭ ᱠᱮᱫᱟ, ᱤᱱᱟᱹᱜ ᱫᱷᱟᱹᱨᱤᱡ ᱤᱧ ᱵᱟᱡᱟᱣ ᱠᱟᱛᱮ ᱧᱮᱞ ᱦᱚᱪᱚ ᱵᱚᱱᱟ᱾ ᱱᱚᱰᱮ ᱫᱷᱟᱹᱵᱤᱡ ᱵᱚᱱ ᱧᱮᱞ ᱠᱮᱫᱟ, ᱵᱩᱨᱩ ᱜᱟᱹᱲᱤ ᱵᱟᱝ ᱠᱟᱱᱟ, ᱵᱤᱨ ᱵᱟᱱᱟᱭ ᱵᱟᱝ ᱠᱟᱱᱟ, ᱥᱟᱫᱷᱮᱨ ᱥᱚᱦᱟᱜᱽ ᱯᱮᱲᱟᱭᱟ ᱠᱚ ᱧᱮᱞᱮ ᱠᱟᱱᱟ᱾ ᱚᱱᱟ ᱦᱚᱸ ᱚᱱᱟ ᱫᱷᱟᱨᱟ ᱜᱮ ᱪᱟᱞᱟᱜᱼᱟ᱾ ᱯᱨᱚᱛᱷᱚᱢ ᱨᱮᱵᱚᱱ ᱧᱮᱞ ᱞᱮᱫ ᱵᱟᱨ ᱫᱷᱚᱢ ᱨᱮ ᱵᱩᱨᱩ, ᱱᱤᱛᱚᱜ ᱫᱚ ᱥᱟᱫᱷᱮᱨ ᱥᱚᱦᱟᱜᱽ ᱛᱚ, ᱵᱟᱨ ᱫᱷᱚᱢ ᱚᱛᱟ ᱨᱮ ᱥᱟᱫᱷᱮᱨ, ᱟᱨ ᱢᱤᱫ ᱫᱷᱚᱢ ᱚᱛᱟ ᱠᱟᱛᱮ ᱱᱤᱭᱟᱹ, ᱚᱱᱟ ᱫᱚ ᱦᱩᱭᱩᱜᱼᱟ ᱥᱚᱦᱟᱜᱽ᱾ ᱥᱟᱫᱷᱮᱨ ᱥᱚᱦᱟᱜᱽ ᱯᱮᱲᱟᱭᱟᱠᱚ ᱫᱚ 2 1 3 2 1᱾ ᱦᱮᱸ᱾ ᱯᱮᱲᱟᱭᱟᱠᱚ, ᱯᱮᱲᱟᱭᱟᱠᱚ ᱫᱚ ᱧᱮᱞᱮ ᱠᱟᱱᱟ ᱫᱚ 1 ᱵᱟᱨ ᱫᱷᱚᱢ, 2 ᱟᱵᱟᱨ 1, ᱛᱟᱨᱯᱚᱨᱮ ᱫᱚ ᱱᱚᱝᱠᱟ᱾ ᱡᱟᱹᱱᱤᱡ ᱵᱚᱱ ᱵᱩᱡᱷᱟᱹᱣ ᱠᱮᱫᱟ, ᱱᱤᱭᱟᱹ ᱜᱮ ᱮᱦᱚᱵ ᱠᱷᱚᱱ ᱢᱩᱪᱟᱹᱫ ᱫᱷᱟᱹᱨᱤᱡ ᱠᱟᱹᱴᱩᱵ ᱪᱮᱫ ᱞᱮᱠᱟ ᱪᱟᱞᱟᱜ ᱠᱟᱱᱟ, ᱚᱱᱟ ᱜᱮᱵᱚᱱ ᱧᱮᱞ ᱞᱮᱜᱮ᱾ ᱵᱩᱨᱩ ᱜᱟᱹᱲᱟᱹᱭ ᱵᱟᱝ ᱠᱟᱱᱟ, ᱵᱤᱨ ᱵᱟᱱᱟᱭ ᱵᱟᱝ ᱠᱟᱱᱟ, ᱥᱟᱫᱷᱮᱨ ᱥᱚᱦᱟᱜᱽ ᱯᱮᱲᱟᱭᱟ ᱠᱚ ᱧᱮᱞᱮ ᱠᱟᱱ᱾ ᱱᱤᱝᱠᱟ ᱯᱟᱲᱟᱜ ᱠᱟᱱᱟ᱾ ᱟᱨ ᱡᱟᱹᱱᱤᱡ ᱯᱮ ᱵᱩᱡᱷᱟᱹᱣ ᱠᱮᱫᱟ᱾ ᱥᱮᱨᱮᱧ ᱫᱚ ᱚᱛᱟ ᱫᱚ ᱦᱟᱸᱜ ᱮᱠᱤ ᱜᱮ ᱯᱟᱲᱟᱜ ᱠᱟᱱᱟ᱾ ᱱᱚᱣᱟ ᱥᱮᱨᱮᱧ ᱮᱦᱚᱵ ᱠᱷᱚᱱ ᱢᱩᱪᱟᱹᱫ ᱫᱷᱟᱹᱨᱤᱡ ᱡᱟᱦᱟᱸ ᱛᱤᱱᱟᱹᱜ ᱜᱮ ᱵᱟᱨ ᱞᱟᱭᱤᱱ ᱜᱟᱱ ᱥᱮᱨᱮᱧ ᱪᱮᱫ ᱞᱮᱠᱟ ᱵᱟᱡᱟᱜᱼᱟ, ᱡᱚᱛᱚ ᱥᱮᱨᱮᱧ ᱨᱮᱜᱮ ᱚᱱᱠᱟ ᱜᱮ ᱵᱟᱡᱟᱜᱼᱟ᱾ ᱠᱷᱟᱹᱞᱤ ᱧᱩᱢ ᱛᱮᱫ ᱡᱩᱫᱟᱹᱜᱼᱟ ᱦᱟᱸᱜ, ᱟᱨ ᱵᱟᱠᱷᱟᱡ ᱫᱚ ᱵᱟᱡᱟᱣ ᱫᱚ ᱮᱠᱮᱭ ᱜᱮᱭᱟ᱾ ᱵᱟᱨ ᱞᱟᱭᱤᱱ ᱡᱟᱦᱟᱸ ᱛᱤᱱᱟᱹᱜ ᱤᱧ ᱞᱟᱹᱭ ᱞᱤᱫᱟᱹᱧ ᱯᱟᱨᱴ 1 ᱨᱮ, ᱚᱱᱟ ᱠᱷᱚᱡ ᱜᱮ ᱥᱮᱨᱮᱧ ᱢᱚᱡᱽ ᱛᱮᱯᱮ ᱟᱸᱡᱚᱢ ᱞᱮᱠᱷᱟᱡ ᱜᱮ ᱵᱟᱨ ᱞᱟᱭᱤᱱ ᱠᱷᱚᱡ ᱜᱮ ᱡᱚᱛᱚ ᱯᱮ ᱵᱟᱡᱟᱣ ᱫᱟᱲᱮᱭᱟᱜᱼᱟ᱾ ᱠᱷᱟᱹᱞᱤ ᱢᱤᱭᱩᱡᱤᱠ ᱵᱚᱱ ᱧᱮᱞ ᱞᱟᱹᱜᱤᱫ ᱛᱮᱦᱮᱧ ᱫᱚ᱾ ᱢᱤᱭᱩᱡᱤᱠ ᱫᱚ ᱱᱟᱦᱟᱜ ᱱᱤᱭᱟᱹᱴᱟᱜ ᱵᱚᱱ ᱪᱮᱫ ᱠᱟᱜ ᱞᱮᱜᱮ᱾ ᱱᱤᱭᱟᱹ ᱫᱚ ᱪᱮᱫ ᱞᱮᱠᱟ ᱦᱩᱭᱩᱜ ᱠᱟᱱᱟ? ᱱᱚᱣᱟ ᱫᱚ 1, 2, 3, 4, 5, ᱱᱚᱣᱟ ᱯᱟᱸᱪᱴᱤ ᱥᱠᱮᱞ ᱨᱮᱵᱚᱱ ᱧᱮᱞᱟ᱾ ᱧᱮᱞ ᱴᱷᱤᱠ ᱠᱟᱜᱼᱟ ᱵᱚᱱ, ᱱᱤᱭᱟᱹ ᱫᱚ ᱱᱚᱣᱟ ᱵᱟᱨᱭᱟ ᱞᱟᱛᱟᱨ, ᱱᱚᱣᱟᱴᱟᱜ, ᱱᱚᱣᱟ ᱫᱚ 1, 2, 3, 4, 5᱾ 1 ᱫᱚ ᱱᱤᱝᱠᱟᱭᱟᱵᱚᱱ, 2 ᱢᱤᱫ ᱫᱷᱚᱢ, 3 ᱢᱤᱫ ᱫᱷᱚᱢ᱾ ᱤᱱᱟᱹ ᱠᱟᱛᱮ ᱫᱚ ᱱᱤᱭᱟᱹ ᱨᱮᱵᱚᱱ ᱦᱤᱡᱩᱜᱼᱟ, 4 ᱨᱮ᱾ 4 ᱨᱮ ᱦᱟᱸᱜ ᱱᱤᱝᱠᱟ ᱯᱟᱲᱟᱜ ᱠᱟᱱᱟ᱾ ᱤᱱᱟᱹ ᱠᱟᱛᱮ 5, 4, 3᱾ ᱟᱨ ᱢᱤᱫ ᱫᱷᱟᱣ ᱨᱮᱫᱚ ᱱᱚᱝᱠᱟ ᱜᱮ ᱱᱮᱰᱮ ᱟᱴᱠᱟᱜ ᱠᱟᱱ ᱛᱟᱦᱮᱱᱚᱜᱼᱟ᱾ ᱟᱨ ᱢᱤᱫ ᱫᱷᱟᱣ ᱨᱮᱫᱚ ᱱᱮᱰᱮ ᱛᱟᱜ ᱦᱤᱡᱩᱜᱼᱟ᱾ ᱱᱮᱰᱮ ᱛᱟᱜ ᱦᱩᱭ ᱠᱟᱛᱮ ᱟᱵᱟᱨ ᱱᱤᱭᱟᱹ ᱨᱮ ᱨᱩᱣᱟᱹᱲᱚᱜᱼᱟ᱾ ᱱᱤᱝᱠᱟ ᱯᱟᱲᱟᱜᱼᱟ᱾ ᱤᱱᱟᱹ ᱠᱟᱛᱮ ᱫᱚ ᱦᱟᱸᱜ ᱱᱤᱭᱟᱹ 3 2 1᱾ ᱤᱱᱟᱹ ᱠᱟᱛᱮ ᱟᱵᱟᱨ ᱢᱤᱫ ᱫᱚᱢ ᱚᱱᱠᱟ ᱜᱮ ᱵᱟᱡᱟᱜᱼᱟ᱾ ᱯᱨᱚᱛᱷᱚᱢ ᱨᱮᱫᱚ ᱱᱟᱜ ᱱᱮᱰᱮ ᱦᱤᱡᱩᱜᱼᱟ᱾ ᱱᱤᱝᱠᱟ᱾ ᱟᱨ ᱤᱱᱟᱹ ᱯᱚᱨᱮ ᱵᱟᱨ ᱨᱮᱫᱚ ᱱᱤᱭᱟᱹ ᱵᱚᱱ ᱵᱩᱡᱷᱟᱹᱣ ᱠᱮᱫᱟ᱾ ᱤᱱᱟᱹ ᱛᱟᱭᱚᱢ ᱟᱨᱦᱚᱸ ᱢᱤᱭᱩᱡᱤᱠ ᱢᱮᱱᱟᱜᱼᱟ, ᱚᱱᱟ ᱢᱤᱭᱩᱡᱤᱠ ᱜᱮ ᱞᱟᱹᱭ ᱟᱞᱮᱵᱚᱱ ᱜᱮ᱾ ᱱᱤᱛᱚᱜ ᱫᱚ ᱱᱤᱭᱟᱹ ᱵᱚᱱ ᱧᱮᱞ ᱞᱮᱜᱮ᱾ ᱮᱦᱚᱵ ᱨᱮ ᱟᱵᱚ ᱵᱚᱱ ᱧᱮᱞᱟ ᱢᱤᱫᱴᱮᱡ, ᱵᱟᱨᱭᱟ, ᱯᱮᱭᱟ, ᱯᱚᱱᱭᱟ᱾ ᱱᱤᱭᱟᱹ ᱯᱚᱱᱭᱟ ᱨᱮᱵᱚᱱ ᱧᱮᱞ ᱠᱟᱛᱮ ᱯᱚᱱᱭᱟ ᱥᱠᱮᱞ ᱨᱮᱵᱚᱱ ᱵᱩᱡᱷᱟᱹᱣ ᱞᱮᱜᱮ᱾ ᱤᱱᱟᱹ ᱠᱟᱛᱮ ᱦᱟᱸᱜ ᱱᱚᱛᱮ ᱨᱤᱧ ᱵᱩᱡᱷᱟᱹᱣ ᱵᱚᱱᱟ᱾ ᱱᱚᱣᱟ ᱫᱚ ᱪᱮᱫ ᱞᱮᱠᱟ ᱦᱩᱭᱩᱜ ᱠᱟᱱᱟ? 1 2 3 4, 4 ᱫᱷᱟᱹᱨᱤᱡ ᱵᱚᱱ ᱚᱛᱟ ᱤᱫᱤᱭᱟ᱾ ᱟᱵᱟᱨ ᱨᱩᱣᱟᱹᱲ ᱛᱮᱵᱚᱱ ᱦᱤᱡᱩᱜᱼᱟ 1 ᱫᱷᱟᱹᱵᱤᱡ, 3 2 1᱾ ᱱᱤᱭᱟᱹ ᱜᱮ ᱵᱟᱨ ᱫᱚᱢ ᱦᱩᱭᱩᱜᱼᱟ᱾ ᱤᱱᱟᱹ ᱠᱟᱛᱮ ᱫᱚ ᱱᱟᱦᱟᱜ ᱱᱚᱸᱰᱮ ᱫᱚ ᱪᱮᱫ ᱞᱮᱠᱟ ᱦᱩᱭᱩᱜ ᱠᱟᱱᱟ? ᱱᱚᱣᱟ ᱦᱚᱸ ᱯᱚᱱᱭᱟ, ᱢᱚᱬᱮ ᱜᱚᱴᱮᱡ ᱵᱚᱱ ᱧᱮᱞᱟ, ᱢᱤᱫᱴᱮᱱ, ᱵᱟᱨᱭᱟ, ᱯᱮᱭᱟ, ᱯᱩᱱᱭᱟ, ᱢᱚᱬᱮ ᱜᱚᱴᱮᱡ᱾ ᱱᱚᱣᱟ 5 ᱫᱚ ᱴᱟᱪ ᱛᱚᱨᱟ ᱟᱵᱚᱱ, 5 ᱴᱟᱪ ᱛᱚᱨᱟ ᱠᱟᱛᱮ ᱟᱵᱚ 4 ᱨᱮᱵᱚᱱ ᱦᱤᱡᱩᱜᱼᱟ᱾ 4 ᱨᱮ ᱦᱮᱡ ᱠᱟᱛᱮ 3 ᱵᱟᱨ ᱫᱷᱟᱣ ᱵᱚᱱ ᱚᱛᱟᱭᱟ, 2 ᱨᱮᱵᱚᱱ ᱦᱤᱡᱩᱜᱼᱟ, 2 ᱨᱮᱵᱚᱱ ᱦᱤᱡᱩᱜᱼᱟ᱾ ᱦᱟᱯᱮ ᱟᱨ ᱢᱤᱫ ᱫᱷᱟᱣ ᱞᱟᱹᱭ ᱫᱚᱦᱲᱟ ᱵᱚᱱ ᱞᱮᱜᱮ᱾ 5 ᱴᱟᱪ ᱛᱚᱨᱟ ᱠᱟᱛᱮ ᱟᱵᱚ 4 ᱨᱮᱵᱚᱱ ᱦᱤᱡᱩᱜᱼᱟ, 3 ᱵᱟᱨ ᱫᱷᱚᱢ 2᱾ ᱟᱨ ᱢᱤᱫ ᱫᱷᱟᱣ ᱨᱮᱫᱚ ᱱᱤᱭᱟᱹ ᱯᱮᱭᱟ ᱵᱚᱱ ᱧᱮᱞᱟ᱾ ᱱᱤᱭᱟᱹ ᱫᱚ, ᱱᱤᱭᱟᱹ ᱵᱚᱱ ᱚᱛᱟᱭᱟ 3 2 1, ᱟᱨ ᱢᱤᱫ ᱫᱷᱟᱣ 1 ᱠᱟᱛᱮ 2, ᱟᱵᱟᱨ 1, ᱛᱟᱨᱯᱚᱨᱮ ᱱᱚᱸᱰᱮ ᱱᱚᱝᱠᱟ ᱵᱚᱱ ᱡᱳᱨᱮᱭᱟ᱾ ᱡᱟᱹᱱᱤᱡ ᱵᱚᱱ ᱵᱩᱡᱷᱟᱹᱣ ᱠᱮᱫᱟ᱾ ᱞᱟᱦᱟ ᱥᱮᱫ ᱵᱚᱱ ᱧᱮᱞ ᱞᱮᱜᱮ, ᱤᱱᱟᱹ ᱠᱟᱛᱮ ᱪᱮᱫ ᱠᱚ ᱢᱤᱭᱩᱡᱤᱠ ᱢᱮᱱᱟᱜᱼᱟ᱾ ᱱᱤᱭᱟᱹ ᱢᱮᱱᱟᱜᱼᱟ᱾ ᱱᱤᱭᱟᱹ ᱫᱚ ᱪᱮᱫ ᱞᱮᱠᱟ ᱦᱩᱭᱩᱜ ᱠᱟᱱᱟ? ᱱᱤᱭᱟᱹ ᱦᱚᱸ ᱢᱚᱬᱮ ᱜᱚᱴᱟᱝ ᱨᱩ ᱵᱚᱱ ᱧᱮᱞᱟ᱾ 1, 2, 3, 4, 5᱾ ᱱᱚᱣᱟ ᱫᱚ 2 ᱴᱟᱪ ᱛᱚᱨᱟ ᱠᱟᱛᱮ 1 ᱨᱮᱵᱚᱱ ᱦᱤᱡᱩᱜᱼᱟ, ᱟᱵᱟᱨ 2 ᱨᱮᱵᱚᱱ ᱦᱤᱡᱩᱜᱼᱟ, ᱱᱤᱝᱠᱟ᱾ ᱤᱱᱟᱹ ᱠᱟᱛᱮ 5, 4, 3, 2, 1, ᱟᱵᱟᱨ 2᱾ ᱱᱚᱸᱰᱮ ᱫᱚ ᱧᱮᱞ ᱯᱮ, ᱢᱤᱫᱴᱮᱡ ᱠᱟᱹᱴᱩᱵ ᱛᱤᱧ ᱞᱟᱹᱭᱫᱟ᱾ ᱱᱤᱝᱠᱟ ᱦᱩᱭᱩᱜᱼᱟ᱾ ᱟᱨ ᱱᱤᱭᱟᱹ ᱵᱷᱤᱰᱤᱭᱳ ᱨᱮᱫᱚ ᱦᱟᱸᱜ, ᱱᱤᱭᱟᱹ ᱯᱟᱨᱴ 2 ᱵᱷᱤᱰᱤᱭᱳ ᱨᱮᱫᱚ ᱢᱤᱭᱩᱡᱤᱠ ᱠᱚᱜᱮ ᱦᱟᱸᱜ ᱤᱧ ᱞᱟᱹᱭ ᱟᱵᱚᱱ ᱠᱟᱱᱟ᱾ ᱟᱨ ᱯᱟᱨᱴ 1 ᱵᱷᱤᱰᱤᱭᱳ ᱨᱮ ᱦᱟᱸᱜ ᱵᱟᱨ ᱞᱟᱭᱤᱱ ᱥᱮᱨᱮᱧ ᱨᱮᱭᱟᱜ ᱪᱮᱫ ᱞᱮᱠᱟ ᱵᱟᱡᱟᱣ ᱦᱩᱭᱩᱜᱼᱟ, ᱚᱱᱟᱧ ᱞᱟᱹᱭ ᱟᱵᱚᱱ ᱛᱟᱦᱮᱸᱜᱼᱟ᱾ ᱟᱨ ᱱᱚᱣᱟ ᱥᱮᱨᱮᱧ ᱫᱚ ᱵᱟᱨ ᱞᱟᱭᱤᱱ ᱡᱟᱦᱟᱸ ᱞᱮᱠᱟ ᱵᱟᱡᱟᱜᱼᱟ, ᱚᱱᱠᱟ ᱜᱮ ᱜᱚᱴᱟ ᱥᱮᱨᱮᱧ ᱵᱟᱡᱟᱜᱼᱟ᱾ ᱠᱷᱟᱹᱞᱤ ᱪᱮᱫ ᱚᱱᱟ ᱨᱚᱲ ᱥᱩᱢᱩᱝ ᱦᱟᱸᱜ ᱵᱚᱫᱚᱞᱚᱜᱼᱟ ᱱᱤᱭᱟᱹ ᱥᱮᱨᱮᱧ ᱨᱮ, ᱟᱨ ᱵᱟᱠᱷᱟᱡ ᱫᱚ ᱵᱟᱡᱟᱣ ᱫᱚ ᱵᱟᱨ ᱞᱟᱭᱤᱱ ᱪᱮᱫ ᱞᱮᱠᱟ ᱵᱟᱡᱟᱜᱼᱟ, ᱚᱱᱠᱟ ᱜᱮ ᱜᱚᱴᱟ ᱜᱮ ᱵᱟᱡᱟᱜᱼᱟ᱾ ᱡᱟᱦᱟᱸᱭ ᱡᱩᱫᱤ ᱯᱟᱨᱴ 1 ᱵᱷᱤᱰᱤᱭᱳ ᱵᱟᱯᱮ ᱧᱮᱞ ᱠᱟᱜᱼᱟ, ᱯᱟᱨᱴ 1 ᱵᱷᱤᱰᱤᱭᱳ ᱧᱮᱞ ᱯᱮ ᱦᱟᱸᱜ, ᱮᱸᱰᱮ ᱠᱷᱚᱡ ᱜᱮ ᱫᱷᱟᱨᱟ ᱯᱮ ᱥᱟᱵᱟ ᱱᱤᱭᱟᱹ ᱥᱮᱨᱮᱧ ᱫᱚ᱾ ᱡᱟᱦᱟᱸ ᱵᱟᱨ ᱞᱟᱭᱤᱱ ᱮᱢ ᱵᱟᱰᱟᱭ ᱠᱮᱫ, ᱛᱟᱦᱞᱮ ᱚᱱᱟ ᱜᱮ ᱜᱚᱴᱟ ᱴᱟᱺᱰᱤ ᱵᱟᱡᱟᱜᱼᱟ᱾ ᱧᱩᱢ ᱛᱮᱫ ᱵᱚᱫᱚᱞ ᱫᱚ ᱡᱩᱫᱟᱹ ᱡᱩᱫᱟᱹ ᱧᱩᱢᱚᱜᱼᱟ᱾ ᱤᱱᱟᱹ ᱛᱟᱭᱱᱚᱢ ᱟᱨ ᱢᱤᱫᱴᱮᱡ ᱢᱤᱭᱩᱡᱤᱠ ᱵᱟᱹᱧ ᱞᱟᱹᱭ ᱠᱟᱜ ᱵᱚᱱᱟ, ᱚᱱᱟ ᱧᱮᱞ ᱯᱮ᱾ ᱱᱤᱭᱟᱹ ᱵᱟᱡᱟᱜᱼᱟ᱾ ᱱᱤᱭᱟᱹ ᱫᱚ ᱪᱮᱫ ᱞᱮᱠᱟ ᱦᱩᱭᱩᱜ ᱠᱟᱱᱟ? 1, 2, 3, 4, ᱱᱤᱭᱟᱹ ᱢᱚᱬᱮ ᱯᱚᱱᱭᱟ ᱨᱮᱵᱚᱱ ᱧᱮᱞᱟ᱾ ᱱᱚᱣᱟ ᱫᱚ ᱵᱟᱡᱟᱜ ᱠᱟᱱᱟ 1, 2, 4, 2, 3᱾ ᱧᱮᱞ ᱯᱮ, ᱱᱚᱣᱟ, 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 ᱟᱵᱟᱨ ᱱᱚᱣᱟ ᱨᱮ ᱦᱮᱡ ᱠᱟᱛᱮ ᱱᱚᱣᱟ᱾ ᱱᱤᱭᱟᱹ ᱠᱚ ᱢᱤᱭᱩᱡᱤᱠ, ᱡᱟᱦᱟᱸ ᱛᱤᱱᱟᱹᱜ ᱜᱮ ᱱᱚᱣᱟ ᱥᱮᱨᱮᱧ ᱨᱮ ᱢᱤᱭᱩᱡᱤᱠ ᱛᱟᱦᱮᱸ ᱠᱟᱱᱟ, ᱟᱨ ᱞᱟᱹᱭᱟᱫ ᱵᱚᱱᱟᱹᱧ ᱚᱠᱟᱴᱟᱜ ᱢᱤᱭᱩᱡᱤᱠ ᱚᱠᱟ ᱥᱮᱨᱮᱧ ᱯᱚᱨᱮ ᱵᱟᱡᱟᱜᱼᱟ, ᱱᱚᱣᱟ ᱫᱚ ᱱᱟᱦᱟᱜ ᱟᱯᱮ ᱚᱨᱤᱡᱤᱱᱟᱞ ᱥᱮᱨᱮᱧ ᱟᱸᱡᱚᱢ ᱠᱟᱛᱮ ᱦᱟᱸᱜ ᱵᱟᱰᱟᱭ ᱯᱮ᱾ ᱱᱮᱸᱰᱮ ᱜᱮ ᱱᱤᱭᱟᱹ ᱵᱷᱤᱰᱤᱭᱳ ᱫᱚᱧ ᱢᱩᱪᱟᱹᱫ ᱫᱟᱹᱧ᱾ ᱟᱨ ᱢᱩᱪᱟᱹᱫ ᱞᱟᱦᱟᱨᱮ ᱱᱤᱭᱟᱹ ᱜᱤᱧ ᱢᱮᱱᱟ, ᱡᱟᱦᱟᱸᱭ ᱠᱚ ᱡᱩᱫᱤ ᱪᱮᱱᱮᱞ ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱠᱟᱜ ᱯᱮ, ᱟᱨ ᱥᱟᱶᱛᱮ ᱵᱷᱤᱰᱤᱭᱳ ᱦᱚᱸ ᱞᱟᱭᱤᱠ ᱯᱮ, ᱟᱨ ᱠᱚᱢᱮᱱᱴ ᱨᱮ ᱚᱠᱟ ᱠᱚᱨᱮ ᱵᱟᱯᱮ ᱵᱩᱡᱷᱟᱹᱣᱮᱫ ᱠᱟᱱ ᱠᱷᱟᱡ, ᱚᱱᱟ ᱦᱚᱸ ᱞᱟᱹᱭ ᱛᱟᱵᱚᱱ ᱯᱮ᱾ ᱤᱱᱟᱹ ᱠᱷᱟᱡ ᱤᱧ ᱦᱚᱸᱧ ᱵᱩᱡᱷᱟᱹᱣ ᱧᱟᱢ ᱢᱟ, ᱱᱚᱰᱮ ᱱᱚᱝᱠᱟ ᱵᱟᱝ ᱵᱟᱛᱨᱟᱜ ᱠᱟᱱ ᱛᱤᱧᱟᱹ, ᱟᱨᱦᱚᱸ ᱵᱟᱛᱨᱟᱣ ᱦᱚᱪᱚᱭ ᱨᱮᱱᱟᱜ ᱤᱧ ᱪᱮᱥᱴᱟᱭᱟᱹᱧ᱾ ᱢᱟ ᱮᱱᱠᱷᱟᱱ ᱱᱤᱭᱟᱹ ᱠᱚ ᱢᱮᱱ ᱠᱟᱛᱮ ᱜᱮ ᱡᱚᱦᱟᱨ᱾